ᱱᱩᱭ ᱫᱚ ᱠᱟᱱ ᱛᱟᱵᱚᱱᱟ ᱨᱳᱢᱤᱭᱳ ᱠᱚᱲᱟ᱾ ᱟᱯᱱᱟᱨ ᱠᱚᱢᱟ ᱱᱚᱜᱼᱚ ᱱᱚᱣᱟ ᱡᱟᱭᱜᱟ ᱢᱟ ᱧᱤᱫᱟᱹ ᱚᱱᱠᱟ 8ᱴᱟ ᱵᱟᱡᱟᱣ ᱞᱮᱱᱠᱷᱟᱡ ᱜᱮ ᱪᱟᱞᱟᱜ ᱦᱤᱡᱩᱜ ᱟᱹᱰᱤ ᱟᱸᱴ ᱵᱚᱛᱚᱨᱚᱜ ᱠᱟᱱ ᱛᱟᱦᱮᱸᱫ᱾ ᱟᱪᱪᱷᱟ, ᱱᱩᱭᱴᱟᱜ ᱢᱟᱨᱟᱝ ᱵᱟᱹᱵᱩ ᱧᱮᱞ ᱠᱟᱭ ᱞᱮᱜᱮ᱾ ᱢᱩᱰ ᱵᱚᱥᱟᱱ ᱫᱚ ᱴᱷᱤᱠ ᱜᱮᱛᱟᱭᱟ, ᱢᱟᱨᱮ ᱯᱞᱮᱭᱟᱨ ᱠᱟᱱ ᱛᱟᱵᱚᱱᱟᱭ ᱱᱩᱭ ᱫᱚ᱾ ᱮᱠᱵᱟᱨᱮ ᱡᱚᱥ ᱠᱟᱱ ᱛᱟᱵᱚᱱᱟ ᱱᱤᱭᱟᱹ ᱵᱟᱨ᱾ ᱛᱤᱦᱤᱧ ᱫᱚ ᱢᱤᱫ ᱡᱟᱭᱜᱟ ᱨᱮ ᱟᱜᱼᱯᱟᱹᱲᱤ ᱛᱩᱧ ᱨᱮᱭᱟᱜ ᱠᱚᱢᱯᱤᱴᱤᱥᱚᱱ ᱢᱮᱱᱟᱜᱼᱟ᱾ ᱠᱚᱢᱯᱤᱴᱤᱥᱚᱱ ᱫᱚ ᱦᱚᱞᱟ ᱠᱷᱚᱡ ᱜᱮ ᱪᱟᱹᱞᱩ ᱟᱠᱟᱱᱟ᱾ ᱟᱫᱚ ᱟᱞᱮ ᱥᱮᱫ ᱦᱚᱸ ᱱᱚᱜᱼᱚ ᱱᱚᱝᱠᱟ ᱜᱮ ᱡᱷᱤᱯᱤᱨ ᱡᱷᱟᱹᱲᱤᱭᱮᱫᱟ, ᱟᱹᱰᱤ ᱡᱷᱚᱢᱚᱨᱮ ᱫᱟᱜ ᱮᱫᱟ ᱠᱚᱭᱮᱠ ᱫᱤᱱ ᱠᱷᱚᱡ᱾ ᱚᱱᱟ ᱠᱷᱟᱹᱛᱤᱨ ᱛᱮ ᱦᱚᱞᱟ ᱫᱚ ᱣᱮᱫᱟᱨ ᱟᱹᱰᱤ ᱵᱟᱹᱲᱤᱡ ᱛᱟᱦᱮᱸ ᱠᱟᱱ ᱤᱭᱟᱹ ᱠᱷᱟᱹᱛᱤᱨ ᱵᱟᱞᱮ ᱥᱮᱱ ᱫᱟᱲᱮᱭᱟᱜ ᱛᱟᱦᱮᱸᱫ᱾ ᱛᱚ ᱛᱤᱦᱤᱧ ᱫᱚ ᱛᱟᱦᱮᱱ ᱠᱟᱱ ᱛᱟᱵᱚᱱᱟ ᱯᱷᱟᱭᱱᱟᱞ ᱢᱮᱪ ᱟᱜᱼᱯᱟᱹᱲᱤ ᱛᱩᱧ ᱨᱮᱭᱟᱜ᱾ ᱛᱤᱦᱤᱧ ᱵᱚ ᱥᱮᱱᱚᱜ ᱠᱟᱱᱟ᱾ ᱦᱮᱞᱳ, ᱦᱳᱣᱟᱴᱥᱟᱯ ᱵᱚᱭᱦᱟ ᱟᱨ ᱢᱤᱥᱨᱟ ᱠᱚ, ᱤᱧ ᱫᱚ ᱠᱟᱹᱱᱟᱹᱧ ᱡᱚᱭ ᱢᱩᱨᱢᱩ, ᱵᱟᱝᱞᱟ ᱫᱤᱥᱚᱢ ᱠᱷᱚᱱ᱾ ᱱᱚᱣᱟ ᱥᱟᱺᱜᱤᱧ ᱫᱤᱥᱚᱢ ᱵᱟᱝᱞᱟᱫᱮᱥ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱛᱚ ᱦᱚᱸᱜᱼᱚ ᱱᱚᱣᱟ ᱫᱚ ᱦᱩᱭᱩᱜ ᱠᱟᱱᱟ ᱟᱞᱮᱭᱟᱜ ᱡᱚᱞᱟ᱾ ᱡᱚᱞᱟ ᱜᱮ ᱱᱤᱛᱚᱜ ᱫᱚ ᱱᱚᱝᱠᱟ ᱵᱚᱨᱥᱟ ᱥᱤᱡᱤᱱ ᱨᱮᱫᱚ ᱚᱱᱠᱟ ᱜᱮ ᱫᱟᱜ ᱫᱚ ᱯᱮᱨᱮᱡ ᱵᱟᱲᱟ ᱠᱚᱜ ᱜᱮᱭᱟ᱾ ᱟᱨ ᱠᱷᱚᱨᱟ ᱥᱤᱡᱤᱱ ᱨᱮᱫᱚ ᱱᱚᱣᱟ ᱫᱚ ᱯᱩᱨᱟᱹ ᱜᱮ ᱦᱤᱸᱡᱤᱫ ᱠᱚᱜᱼᱟ᱾ ᱟᱨ ᱦᱩᱲᱩ ᱠᱚᱦᱚᱸ ᱠᱚ ᱪᱟᱥ ᱵᱟᱲᱟᱭ ᱜᱮᱭᱟ᱾ ᱵᱟᱯᱮ ᱧᱮᱞ ᱫᱟᱲᱮᱭᱟᱜ ᱠᱟᱱ ᱛᱟᱵᱚᱣᱟ, ᱡᱚᱞᱟ ᱯᱟᱨᱚᱢᱚᱜ ᱞᱟᱹᱜᱤᱫ ᱥᱟᱸᱠᱚ ᱫᱚ ᱢᱮᱱᱟᱜ ᱛᱟᱞᱮᱭᱟ᱾ ᱱᱚᱣᱟ ᱯᱚᱞᱚ ᱫᱚ ᱜᱟᱛᱮ ᱠᱚ ᱮᱢᱱᱤ ᱴᱷᱮᱠᱟ ᱪᱚᱞᱟ ᱞᱟᱹᱜᱤᱫ ᱤᱭᱩᱡᱽ ᱵᱟᱲᱟ ᱦᱩᱭᱩᱜ ᱠᱟᱱᱟ ᱱᱚᱝᱠᱟ ᱜᱮ᱾ ᱟᱹᱰᱤ ᱯᱨᱚᱵᱞᱮᱢ ᱜᱮ ᱦᱩᱭᱩᱜᱼᱟ᱾ ᱱᱚᱜᱼᱚᱭ ᱞᱟᱦᱟ ᱠᱷᱚᱡ ᱟᱨ ᱢᱤᱫᱴᱮᱡ ᱜᱟᱹᱰᱤ ᱦᱮᱡ ᱮᱱᱟ, ᱚᱠᱟᱨᱮᱢ ᱛᱤᱸᱜᱩᱜᱼᱟ ᱵᱟᱹᱧ ᱛᱤᱸᱜᱩᱜᱼᱟ ᱚᱦᱚᱢ ᱵᱩᱡᱷᱟᱹᱣ ᱠᱮᱭᱟ ᱢᱮᱱᱛᱮ᱾ ᱱᱚᱣᱟ ᱫᱚ ᱠᱟᱱ ᱛᱟᱞᱮᱭᱟ ᱵᱚᱭᱦᱟ ᱠᱚ ᱵᱚᱰᱟᱨ ᱠᱟᱱ ᱛᱟᱞᱮᱭᱟ ᱱᱚᱣᱟ ᱡᱚᱞᱟ ᱫᱚ᱾ ᱟᱨ ᱡᱚᱞᱟ ᱱᱚᱣᱟ ᱥᱮᱱ ᱫᱚᱞᱮ ᱢᱮᱱᱟ, ᱩᱱᱠᱩ ᱫᱚ ᱡᱚᱞᱟ ᱱᱟᱥᱮ ᱨᱮᱱ ᱦᱚᱲ ᱠᱟᱱᱟ ᱠᱚ, ᱟᱨ ᱡᱚᱞᱟ ᱱᱟᱥᱮ ᱨᱮᱱ ᱦᱚᱸ ᱚᱱᱠᱟ ᱜᱮᱠᱚ ᱢᱮᱱᱟ, ᱟᱫᱚ ᱵᱚᱞᱮ ᱵᱚᱰᱟᱨ ᱞᱮᱠᱟ᱾ ᱛᱚᱵᱮ ᱟᱭᱢᱟ ᱫᱤᱱ ᱠᱷᱚᱱ ᱞᱮ ᱫᱟᱹᱵᱤ ᱟᱹᱜᱩ ᱠᱟᱜᱼᱟ ᱱᱚᱰᱮ ᱢᱤᱫᱴᱮᱡ ᱵᱨᱤᱡᱽ ᱞᱟᱜᱟᱣ ᱞᱮᱭᱟ, ᱛᱚᱵᱮ ᱱᱤᱛ ᱦᱟᱹᱵᱤᱡ ᱛᱮ ᱠᱷᱟᱹᱞᱤ ᱟᱥᱥᱟᱥ ᱜᱮᱠᱚ ᱮᱢ ᱠᱟᱣᱟᱫ ᱞᱮᱭᱟ, ᱛᱚᱵᱮ ᱵᱨᱤᱡᱽ ᱫᱚ ᱵᱟᱝ ᱦᱩᱭ ᱠᱟᱱᱟ᱾ ᱟᱞᱮ ᱱᱚᱣᱟ ᱟᱞᱮ ᱮᱞᱟᱠᱟ ᱨᱮᱭᱟᱜ ᱰᱮᱵᱷᱞᱚᱯᱢᱮᱱᱴ ᱞᱟᱹᱜᱤᱫ ᱡᱟᱦᱟᱸ ᱛᱤᱨᱮᱜᱮ ᱡᱟᱦᱟᱱᱟᱜ ᱞᱮ ᱫᱟᱹᱵᱤ ᱫᱚᱦᱚ ᱠᱮᱫ, ᱩᱱ ᱜᱮᱠᱚ ᱢᱮᱛᱟᱣ ᱞᱮᱭᱟ, "ᱜᱟᱰᱟ ᱟᱲᱮ ᱯᱮ ᱚᱲᱟᱜ ᱠᱟᱱᱟ ᱟᱨ ᱯᱮ ᱢᱮᱱᱫᱟ ᱵᱚᱞᱮ ᱰᱩᱵᱟᱹᱜ ᱠᱟᱱᱟ ᱯᱮ", ᱢᱟᱱᱮ ᱡᱚᱛᱚ ᱡᱟᱭᱜᱟ ᱨᱮᱜᱮ ᱯᱚᱥᱟᱜᱼᱟ᱾ ᱪᱚᱞᱚ ᱵᱚ ᱵᱚᱭᱦᱟ ᱠᱚ, ᱥᱮᱱ ᱞᱮᱜᱮ ᱵᱚ, ᱟᱜᱼᱯᱟᱹᱲᱤ ᱛᱩᱧ ᱨᱮᱭᱟᱜ ᱪᱮᱫ ᱞᱮᱠᱟ ᱠᱚᱢᱯᱤᱴᱤᱥᱚᱱ ᱦᱩᱭᱩᱜ ᱠᱟᱱᱟ ᱚᱱᱟ ᱠᱚᱜᱮ ᱵᱚ ᱧᱮᱞᱟ᱾ ᱟᱨ ᱚᱠᱚᱭ ᱠᱚ ᱮᱨᱮᱧᱡᱽ ᱠᱟᱜᱼᱟ ᱩᱱᱠᱩ ᱠᱚ ᱥᱟᱶ ᱛᱮᱦᱚᱸ ᱵᱚ ᱨᱚᱯᱚᱲᱟ, ᱩᱱᱠᱩᱣᱟᱜ ᱢᱮᱱ ᱤᱱᱴᱮᱱᱥᱚᱱ ᱫᱚ ᱪᱮᱫ ᱠᱟᱱᱟ ᱚᱱᱟ ᱠᱚᱦᱚᱸ ᱵᱚ ᱠᱩᱠᱞᱤ ᱠᱚᱣᱟ ᱱᱟᱦᱟᱜ᱾ ᱱᱚᱰᱮ ᱯᱟᱨᱚᱢ ᱠᱟᱛᱮ ᱱᱚᱰᱮ ᱢᱟ ᱟᱹᱰᱤ ᱵᱚᱛᱚᱨ ᱞᱚᱥᱚᱫ ᱟᱠᱟᱱ ᱫᱚ, ᱱᱚᱝᱠᱟ ᱦᱩᱭ ᱵᱟᱲᱟᱜ ᱜᱮᱭᱟ ᱵᱚᱭᱦᱟ ᱠᱚ᱾ ᱱᱤᱛᱚᱜ ᱢᱟ ᱫᱟᱜ ᱮᱱᱦᱚᱸ ᱠᱚᱢ ᱠᱟᱱ ᱜᱮᱭᱟ, ᱠᱤᱪᱷᱩ ᱫᱤᱱ ᱞᱟᱦᱟ ᱨᱮᱫᱚ ᱟᱨᱦᱚᱸ ᱡᱟᱹᱥᱛᱤ ᱜᱮ ᱡᱷᱤᱯᱤᱨ ᱡᱷᱟᱹᱲᱤ ᱞᱮᱫᱟ, ᱩᱱ ᱥᱚᱢᱚᱭ ᱫᱚ ᱱᱚᱣᱟ ᱠᱚᱫᱚ ᱥᱟᱱᱟᱢ ᱜᱮ ᱰᱩᱵᱟᱹ ᱪᱟᱵᱟ ᱞᱮᱱ ᱛᱟᱦᱮᱸᱜᱼᱟ᱾ ᱦᱚᱸᱜᱼᱚ ᱱᱚᱣᱟ ᱯᱩᱠᱷᱨᱤ ᱠᱚᱨᱮ ᱦᱟᱹᱠᱩ ᱠᱚ ᱛᱟᱦᱮᱸ ᱠᱟᱱᱟ, ᱩᱱᱠᱩ ᱦᱟᱹᱠᱩ ᱠᱚᱦᱚᱸ ᱠᱚ ᱫᱟᱹᱲ ᱪᱟᱵᱟ ᱠᱮᱫ ᱠᱚᱣᱟ᱾ ᱚᱱᱠᱟ ᱜᱮ ᱠᱷᱩᱵ ᱡᱟᱹᱥᱛᱤ ᱡᱷᱚᱢᱚᱨ ᱞᱮᱠᱷᱟᱡ ᱩᱱ ᱥᱚᱢᱚᱭ ᱫᱚ ᱱᱚᱣᱟ ᱥᱚᱲᱚᱠ ᱠᱚᱦᱚᱸ ᱩᱱᱩᱢ ᱪᱟᱵᱟᱜ ᱜᱮᱭᱟ, ᱟᱨ ᱱᱚᱜᱼᱚ ᱱᱚᱣᱟ ᱯᱚᱞᱚ ᱦᱚᱸ ᱩᱱᱩᱢ ᱪᱟᱵᱟᱜ ᱜᱮᱭᱟ᱾ ᱟᱨ ᱡᱚᱠᱷᱚᱱ ᱜᱮ ᱠᱤᱪᱷᱩ ᱫᱤᱱ ᱯᱚᱨ ᱚᱱᱮ ᱚᱱᱠᱟ ᱫᱟᱜ ᱠᱚ ᱦᱤᱸᱡᱤᱫ ᱜᱚᱫᱚᱜᱼᱟ, ᱩᱱ ᱥᱚᱢᱚᱭ ᱫᱚ ᱱᱚᱜᱼᱚ ᱱᱚᱝᱠᱟ ᱜᱮ ᱞᱚᱥᱚᱫᱚᱜᱼᱟ᱾ ᱛᱚ ᱢᱮᱱ ᱯᱨᱚᱵᱞᱮᱢ ᱫᱚ ᱚᱱᱟ ᱠᱟᱱ ᱛᱟᱞᱮ ᱜᱮᱭᱟ᱾ ᱱᱚᱰᱮ ᱫᱚ ᱰᱤᱥᱴᱮᱱᱥ ᱢᱮᱱᱟᱜᱼᱟ ᱚᱱᱠᱟ 1.5 ᱠᱤᱞᱳ ᱞᱮᱠᱟ, ᱱᱚᱰᱮ ᱚᱠᱟᱨᱤᱧ ᱪᱟᱞᱟᱜ ᱠᱟᱱᱟ ᱚᱸᱰᱮ ᱠᱷᱚᱱ ᱟᱞᱮ ᱟᱹᱛᱩ ᱫᱚ᱾ ᱵᱟᱴ ᱦᱚᱸᱜᱼᱚ ᱱᱚᱣᱟ ᱠᱷᱟᱹᱛᱤᱨ ᱛᱮ ᱱᱚᱰᱮ ᱡᱳᱜᱟᱡᱳᱜᱽ ᱟᱹᱰᱤ ᱯᱨᱚᱵᱞᱮᱢ ᱢᱮᱱᱟᱜᱼᱟ᱾ ᱚᱱᱟ ᱠᱷᱟᱹᱛᱤᱨ ᱮᱠᱫᱚᱢ ᱦᱟᱱᱠᱟᱛᱮ ᱯᱨᱟᱭ ᱱᱚᱰᱮ 1.5 ᱠᱤᱞᱳ ᱰᱟᱦᱟᱨ, ᱟᱞᱮ ᱦᱟᱱᱠᱟᱛᱮ ᱟᱹᱪᱩᱨ ᱠᱟᱛᱮ ᱥᱮᱱᱚᱜ ᱞᱟᱜᱟᱣ ᱞᱮᱭᱟ ᱯᱨᱟᱭ 15 ᱛᱷᱮᱠᱮ 20 ᱠᱤᱞᱳ ᱨᱟᱥᱛᱟ᱾ ᱚᱠᱟ ᱞᱮᱠᱟ ᱞᱚᱥᱚᱫ ᱠᱟᱱᱟ ᱢᱟ ᱧᱮᱞ ᱢᱮ ᱢᱟᱥᱮ᱾ ᱪᱮᱫ ᱞᱮᱠᱟ ᱵᱩᱡᱷᱟᱹᱜ ᱠᱟᱱᱟ? ᱱᱩᱭ ᱫᱚ ᱠᱟᱱ ᱛᱟᱵᱚᱱᱟ ᱨᱳᱢᱤᱭᱳ ᱠᱚᱲᱟ᱾ ᱱᱩᱭ ᱫᱚ ᱢᱟᱱᱮ ᱯᱩᱨᱟᱹ ᱨᱳᱢᱤᱭᱳ ᱜᱮᱭᱟᱭ᱾ ᱪᱮᱫ ᱟᱢ ᱫᱚ ᱚᱸᱰᱮ ᱤᱫᱤ ᱠᱟᱛᱮ ᱠᱩᱲᱤ ᱠᱚᱣᱟᱜ ᱜᱮᱞᱟᱨᱤ ᱨᱮᱜᱮᱧ ᱫᱚᱦᱚ ᱠᱟᱢᱟ ᱥᱮ ᱪᱮᱫ? ᱡᱮᱠᱷᱟᱱᱮ ᱵᱮᱥ ᱵᱩᱡᱷᱟᱹᱜᱼᱟ, ᱥᱮᱠᱷᱟᱱᱮ ᱜᱮ ᱛᱟᱦᱮᱱ ᱦᱩᱭᱩᱜᱼᱟ᱾ ᱟᱨ ᱡᱚᱛᱚ ᱠᱤᱪᱷᱩ ᱠᱚ ᱧᱮᱞ ᱟᱢ ᱫᱚ ᱨᱳᱢᱤᱭᱳ ᱠᱟᱱ ᱛᱟᱵᱚᱱᱟᱢ, ᱚᱸᱰᱮ ᱜᱮ ᱵᱮᱥᱮᱢ ᱵᱩᱡᱷᱟᱹᱣ ᱠᱮᱭᱟ, ᱟᱢ ᱫᱚ ᱠᱩᱲᱤ ᱠᱚᱣᱟᱜ ᱜᱮᱞᱟᱨᱤ ᱨᱮᱜᱮ ᱫᱚᱦᱚ ᱠᱟᱢ ᱦᱩᱭᱩᱜᱼᱟ ᱟᱫᱚ᱾ ᱛᱚᱵᱮ ᱢᱤᱫᱴᱮᱡ ᱠᱟᱛᱷᱟᱧ ᱞᱟᱹᱭ ᱟᱯᱮ ᱞᱮᱜᱮ ᱵᱚᱭᱦᱟ ᱠᱚ, ᱟᱞᱮ ᱱᱚᱣᱟ ᱮᱞᱟᱠᱟ ᱫᱚ ᱢᱩᱞᱚᱛᱚ ᱟᱵᱚ ᱥᱟᱱᱛᱟᱲ ᱵᱚᱭᱦᱟ ᱠᱚ ᱡᱟᱹᱥᱛᱤ ᱜᱮᱭᱟ᱾ ᱟᱞᱮ ᱞᱟᱦᱟ ᱠᱷᱚᱡ ᱫᱚ, ᱯᱟᱹᱦᱤᱞ ᱠᱷᱚᱡ ᱫᱚ ᱥᱟᱱᱛᱟᱲ ᱜᱮᱠᱚ ᱛᱟᱦᱮᱸ ᱠᱟᱱᱟ᱾ ᱛᱚ ᱤᱫᱟᱱᱤᱝ ᱱᱚᱜᱼᱚᱭ ᱦᱩᱭᱩᱜ ᱠᱟᱱᱟ 25-30 ᱵᱚᱪᱷᱚᱨ ᱠᱷᱚᱡ ᱱᱩᱠᱩ ᱡᱚᱞᱦᱟ ᱥᱮ ᱢᱩᱥᱞᱟᱹ ᱠᱚᱫᱚ ᱠᱚ ᱦᱮᱡ ᱵᱟᱲᱟᱣ ᱟᱠᱟᱱ ᱜᱮᱭᱟ᱾ ᱟᱨ ᱵᱟᱠᱷᱟᱡ ᱫᱚ ᱱᱚᱣᱟ ᱫᱚ ᱮᱠᱟᱱᱛᱚ ᱟᱹᱫᱤᱵᱟᱹᱥᱤ ᱥᱟᱱᱛᱟᱲ ᱠᱚᱣᱟᱜ ᱚᱫᱽᱫᱷᱩᱥᱤᱛᱚ ᱮᱞᱟᱠᱟ ᱫᱚ ᱠᱟᱱᱟ᱾ ᱱᱚᱜᱼᱚᱭ ᱱᱚᱣᱟ ᱠᱚ ᱟᱛᱳ ᱯᱮ ᱧᱮᱞᱮᱫ ᱠᱟᱱ, ᱱᱚᱣᱟ ᱢᱟ ᱵᱟᱪᱚ ᱛᱟᱦᱮᱸ ᱠᱟᱱ, ᱱᱚᱣᱟ ᱫᱚ, ᱱᱚᱜᱼᱚ ᱱᱚᱣᱟ ᱠᱚ ᱟᱛᱳ ᱫᱚ ᱤᱧ ᱧᱮᱞ ᱨᱮᱜᱮ ᱦᱩᱭ ᱵᱟᱲᱟᱣ ᱠᱟᱱᱟ᱾ ᱟᱨ ᱱᱩᱠᱩ ᱮᱛᱚ ᱡᱟᱹᱥᱛᱤ ᱠᱚ ᱥᱟᱸᱜᱮᱜᱼᱟ ᱵᱟᱝ, ᱟᱹᱰᱤ ᱡᱟᱹᱥᱛᱤ ᱠᱚ ᱥᱟᱸᱜᱮᱜᱼᱟ᱾ ᱱᱚᱜᱼᱚᱭ ᱠᱚ ᱚᱲᱟᱜ ᱵᱟᱲᱟᱣ ᱠᱟᱱ ᱜᱮᱭᱟ ᱵᱟᱝ, ᱱᱚᱣᱟ ᱫᱚ ᱦᱚᱲᱟᱜ ᱡᱟᱭᱜᱟ ᱡᱩᱢᱤ ᱫᱚ ᱵᱟᱝ ᱠᱟᱱᱟ, ᱱᱚᱣᱟ ᱫᱚ ᱡᱚᱛᱚ ᱠᱟᱱᱟ ᱠᱷᱟᱥ᱾ ᱦᱮᱸ, ᱥᱚᱨᱠᱟᱨᱤ ᱡᱟᱭᱜᱟ ᱠᱟᱱᱟ ᱱᱚᱣᱟ ᱠᱚᱫᱚ ᱡᱚᱛᱚ᱾ ᱢᱟᱱᱮ ᱵᱚᱭᱦᱟ ᱠᱚ, ᱱᱚᱣᱟ ᱠᱚᱫᱚ ᱵᱤᱨ ᱜᱮ ᱛᱟᱦᱮᱸ ᱠᱟᱱᱟ, ᱥᱟᱨᱡᱚᱢ ᱵᱤᱨ ᱛᱟᱦᱮᱸ ᱠᱟᱱᱟ, ᱨᱟᱯᱮᱱ ᱜᱟᱡᱟᱲ ᱛᱟᱦᱮᱸ ᱠᱟᱱᱟ᱾ ᱱᱩᱠᱩ ᱦᱮᱡ ᱠᱟᱛᱮ ᱥᱟᱱᱟᱢ ᱢᱟᱜ ᱥᱟᱯᱷᱟ ᱠᱟᱛᱮ ᱱᱚᱜᱼᱚ ᱱᱚᱝᱠᱟ ᱪᱟᱵᱟ ᱠᱮᱫᱟ ᱠᱚ᱾ ᱱᱚᱜᱼᱚᱭ ᱱᱤᱛᱚᱜ ᱱᱩᱠᱩ ᱜᱮ ᱡᱟᱹᱥᱛᱤ ᱠᱚ ᱰᱮᱵᱷᱞᱚᱯ ᱫᱟ ᱱᱩᱠᱩ ᱦᱮᱡ ᱠᱟᱛᱮ᱾ ᱱᱚᱰᱮ ᱠᱷᱚᱡ ᱥᱮᱫᱟᱭ ᱠᱷᱚᱡ ᱢᱮᱱᱟᱜ ᱠᱚᱣᱟ, 1000 ᱵᱚᱪᱷᱚᱨ ᱞᱟᱦᱟ ᱠᱷᱚᱡ ᱢᱮᱱᱟᱜ ᱠᱚᱣᱟ, ᱵᱟᱠᱚ ᱰᱮᱵᱷᱞᱚᱯ ᱫᱟᱲᱮᱭᱟᱜ ᱠᱟᱱᱟ ᱪᱮᱫ ᱦᱚᱸ᱾ ᱛᱷᱚᱲᱟ ᱡᱮ ᱯᱨᱚᱵᱞᱮᱢ ᱡᱮ ᱟᱵᱚᱣᱟᱜ ᱢᱮᱱᱟᱜ ᱛᱟᱵᱚᱱᱟ᱾ ᱦᱚᱞᱟ ᱢᱟᱦᱫᱮᱨ ᱦᱮᱡ ᱠᱟᱛᱮ ᱪᱮᱫ ᱞᱮᱠᱟ ᱠᱚ ᱰᱮᱵᱷᱞᱚᱯ ᱪᱟᱵᱟ ᱠᱮᱫᱟ ᱱᱚᱰᱮ ᱧᱮᱞ ᱯᱮ᱾ ᱯᱟᱹᱦᱤᱞ ᱫᱚ ᱢᱤᱫᱴᱤᱡ ᱵᱟᱨᱭᱟ ᱚᱲᱟᱜ ᱠᱚ ᱦᱮᱡ ᱞᱮᱱᱟ, ᱟᱫᱚ ᱵᱟᱹᱭ ᱵᱟᱹᱭ ᱛᱮᱠᱚ ᱥᱟᱸᱜᱮᱭᱮᱱᱟ᱾ ᱚᱱᱟᱧ ᱢᱮᱱ ᱠᱮᱫ ᱜᱮ, ᱱᱩᱠᱩ ᱢᱟ ᱟᱹᱰᱤ ᱩᱥᱟᱹᱨᱟ ᱠᱚ ᱥᱟᱸᱜᱮᱜ ᱜᱮᱭᱟ᱾ ᱦᱮᱡ ᱠᱟᱛᱮ ᱱᱚᱰᱮ ᱢᱚᱥᱡᱤᱫ ᱠᱚᱦᱚᱸ ᱠᱚ ᱵᱮᱱᱟᱣ ᱠᱟᱜ ᱜᱮᱭᱟ᱾ ᱟᱞᱮ ᱵᱚᱞᱮ ᱱᱚᱰᱮᱱᱟᱜ ᱵᱨᱤᱡᱽ ᱨᱮᱭᱟᱜ ᱵᱟᱡᱮᱴ ᱫᱚ ᱵᱚᱨᱟᱫᱫᱚ ᱦᱩᱭ ᱠᱟᱱᱟ, ᱛᱚᱵᱮ ᱟᱣᱟᱢᱤ ᱞᱤᱜᱽ ᱥᱚᱨᱠᱟᱨ ᱜᱚᱵᱷᱚᱨᱱᱢᱮᱱᱴ ᱡᱚᱠᱷᱚᱱ ᱜᱮ ᱫᱟᱹᱲ ᱠᱮᱫᱟ, ᱠᱟᱹᱢᱤ ᱦᱚᱸᱠᱚ ᱥᱩᱨᱩ ᱵᱟᱲᱟ ᱞᱮᱫ ᱛᱟᱦᱮᱸᱫ ᱜᱮᱭᱟ᱾ ᱛᱚᱵᱮ ᱜᱚᱵᱷᱚᱨᱱᱢᱮᱱᱴ ᱡᱚᱠᱷᱚᱱ ᱜᱮ ᱫᱟᱹᱲ ᱠᱮᱫᱟ, ᱚᱱᱟ ᱠᱟᱹᱢᱤ ᱦᱚᱸ ᱵᱚᱱᱫᱚᱭᱮᱱᱟ ᱟᱨᱠᱤ᱾ ᱱᱚᱜᱼᱚᱭ ᱟᱯᱟᱛᱚᱛᱚ ᱠᱷᱟᱹᱞᱤ ᱠᱟᱹᱢᱤ ᱵᱚᱞᱮ ᱠᱚ ᱮᱛᱚᱦᱚᱵ ᱞᱮᱫ ᱛᱟᱦᱮᱸᱫ, ᱱᱚᱣᱟ ᱤᱴᱟᱹ ᱜᱩᱸᱰᱟᱹ ᱠᱚᱠᱚ ᱜᱤᱰᱤ ᱦᱚᱴᱚ ᱠᱟᱜᱼᱟ ᱱᱚᱰᱮ᱾ ᱟᱫᱚ ᱧᱮᱞᱚᱜ ᱠᱟᱱ ᱜᱮᱭᱟ ᱦᱟᱸᱜ, ᱵᱟᱝ ᱢᱮᱱᱚᱜ ᱠᱟᱱᱟ, ᱡᱟᱦᱟᱱ ᱜᱮᱨᱮᱱᱴᱤ ᱫᱚ ᱵᱟᱹᱱᱩᱜᱼᱟ᱾ ᱟᱣᱟᱢᱤ ᱞᱤᱜᱽ ᱥᱚᱨᱠᱟᱨ ᱵᱟᱭ ᱛᱟᱦᱮᱱ ᱠᱷᱟᱡ ᱫᱚ ᱚᱱᱟ ᱵᱨᱤᱡᱽ ᱦᱚᱸ ᱵᱟᱝ ᱦᱩᱭ ᱠᱚᱜᱼᱟ᱾ ᱱᱚᱜᱼᱚᱭ ᱛᱟᱠᱚ ᱵᱚᱭᱦᱟ ᱠᱚ ᱢᱩᱥᱞᱟᱹ ᱠᱚᱣᱟᱜ ᱰᱚᱵᱚᱜ ᱚᱲᱟᱜ, ᱱᱚᱜᱼᱚ ᱱᱚᱝᱠᱟᱱ ᱰᱚᱵᱚᱜ ᱚᱲᱟᱜ ᱠᱚᱠᱚ ᱵᱮᱱᱟᱣ ᱵᱟᱲᱟ ᱟᱠᱟᱫᱼᱟ᱾ ᱟᱫᱚ ᱱᱤᱛᱚᱜ ᱢᱟ ᱥᱟᱱᱛᱟᱲ ᱠᱚ ᱵᱟᱯᱞᱟᱜ ᱠᱷᱟᱡ ᱥᱮ ᱡᱟᱦᱟᱱ ᱚᱱᱩᱥᱴᱷᱟᱱ ᱠᱚ ᱦᱩᱭᱩᱜ ᱠᱷᱟᱡ, ᱡᱟᱦᱟᱸᱭ ᱠᱚᱠᱚ ᱵᱟᱯᱞᱟᱜ ᱠᱷᱟᱡ ᱰᱚᱞ ᱥᱟᱰᱮ ᱠᱷᱟᱡ, ᱟᱫᱚ ᱠᱚ ᱢᱮᱱᱟ ᱵᱚᱞᱮ ᱵᱚᱱᱫᱚ ᱯᱮ, ᱟᱞᱮ ᱰᱤᱥᱴᱟᱵᱚᱜ ᱠᱟᱱᱟ᱾ ᱱᱚᱜᱼᱚᱭ ᱱᱚᱰᱮ ᱠᱷᱚᱡ ᱫᱚᱠᱚ ᱵᱮᱱᱟᱣ ᱟᱠᱟᱫᱼᱟ ᱨᱳᱰ, ᱱᱚᱣᱟ ᱦᱚᱞᱟ ᱢᱟᱦᱫᱮᱨ ᱠᱚ ᱵᱮᱱᱟᱣ ᱟᱠᱟᱫᱼᱟ᱾ ᱛᱚᱵᱮ ᱧᱮᱞ ᱠᱟᱱᱟ ᱵᱚᱭᱦᱟ ᱠᱚ, ᱱᱚᱣᱟ ᱵᱟᱝᱞᱟᱫᱮᱥ ᱨᱮᱱᱟᱜ ᱚᱠᱟ ᱠᱚ ᱱᱟᱠᱷᱟ ᱨᱮ ᱟᱵᱚ ᱥᱟᱱᱛᱟᱲ ᱵᱚᱭᱦᱟ ᱠᱚᱠᱚ ᱰᱷᱮᱨ ᱜᱮᱭᱟ, ᱚᱱᱟ ᱠᱚ ᱡᱟᱭᱜᱟ ᱨᱮᱜᱮ ᱥᱚᱨᱠᱟᱨ ᱯᱟᱦᱴᱟ ᱠᱷᱚᱡ ᱰᱮᱵᱷᱞᱚᱯᱢᱮᱱᱴ ᱠᱚᱫᱚ ᱵᱟᱹᱱᱩᱜ ᱞᱮᱠᱟ ᱜᱮ ᱟᱨᱠᱤ᱾ ᱱᱚᱜᱼᱚᱭ ᱢᱩᱪᱟᱹᱫ ᱨᱮᱠᱚ ᱰᱮᱵᱷᱞᱚᱯᱢᱮᱱᱴ ᱫᱟ ᱠᱤᱪᱷᱩ ᱠᱤᱪᱷᱩ, ᱚᱱᱟ ᱦᱚᱸ ᱟᱫᱷᱟ ᱟᱫᱷᱟ ᱠᱚ ᱵᱮᱱᱟᱣ ᱵᱟᱲᱟ ᱟᱠᱟᱫᱼᱟ᱾ ᱥᱟᱱᱛᱟᱲ ᱟᱛᱳ ᱠᱚᱨᱮ ᱫᱚ ᱢᱳᱵᱟᱭᱤᱞ ᱨᱮᱭᱟᱜ ᱱᱮᱴᱣᱟᱨᱠ ᱠᱚᱦᱚᱸ ᱵᱟᱭ ᱧᱟᱢᱟ ᱵᱚᱭᱦᱟ ᱠᱚ᱾ ᱪᱮᱫ ᱵᱮᱯᱟᱨ, ᱱᱚᱜᱼᱚ ᱱᱚᱣᱟ ᱚᱲᱟᱜ ᱫᱚ ᱛᱤᱥ ᱠᱚ ᱵᱮᱱᱟᱣ ᱠᱮᱫᱟ? ᱡᱚᱛᱚ ᱡᱟᱭᱜᱟ ᱨᱮᱠᱚ ᱚᱲᱟᱜ ᱯᱮᱨᱮᱡᱮᱫ ᱠᱟᱱ ᱫᱚ᱾ ᱱᱚᱣᱟ ᱠᱚᱫᱚ ᱛᱟᱦᱮᱸ ᱠᱟᱱᱟ ᱵᱚᱭᱦᱟ ᱠᱚ, ᱯᱩᱨᱟᱹ ᱢᱟᱱᱮ ᱵᱤᱨ ᱜᱮ ᱛᱟᱦᱮᱸ ᱠᱟᱱᱟ, ᱵᱤᱨ ᱜᱟᱡᱟᱲ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱟᱵᱚ ᱥᱟᱱᱛᱟᱲ ᱠᱚ ᱩᱱᱟᱹᱜ ᱞᱟᱦᱟ ᱠᱷᱚᱱ ᱱᱚᱰᱮ ᱠᱷᱚᱱ ᱵᱚᱥᱚᱵᱟᱥᱚᱜ ᱠᱟᱱᱟ, ᱤᱪᱪᱷᱟᱹ ᱞᱮᱠᱷᱟᱡ ᱠᱚ ᱱᱚᱜᱼᱚ ᱱᱚᱣᱟ ᱠᱚ ᱡᱟᱭᱜᱟ ᱠᱟᱛᱮ ᱫᱚᱠᱷᱚᱞ ᱠᱟᱛᱮ ᱠᱚ ᱦᱟᱛᱟᱣ ᱫᱟᱲᱮ ᱠᱮᱭᱟ᱾ ᱠᱤᱱᱛᱩ ᱟᱵᱚᱣᱟᱜ ᱯᱚᱥᱤᱥᱤ ᱫᱚ ᱵᱟᱝ ᱠᱟᱱ ᱜᱮᱭᱟ᱾ ᱟᱨ ᱱᱩᱠᱩ ᱢᱟ ᱚᱠᱟ ᱠᱚᱨᱮ ᱠᱚ ᱧᱟᱢᱮᱫ ᱠᱟᱱ, ᱱᱚᱜᱼᱚ ᱱᱚᱣᱟ ᱫᱚ ᱯᱩᱨᱟᱹ ᱢᱤᱫᱴᱮᱡ ᱠᱷᱟᱥ ᱡᱟᱭᱜᱟ ᱠᱟᱱᱟ, ᱱᱚᱸᱰᱮ ᱠᱚ ᱚᱲᱟᱜ ᱠᱚ ᱨᱟᱠᱟᱵ ᱮᱫᱟ᱾ ᱱᱚᱜᱼᱚᱭ ᱱᱚᱣᱟ ᱠᱤᱱᱛᱩ ᱰᱷᱮᱨ ᱫᱤᱱ ᱵᱟᱝ ᱦᱩᱭ ᱠᱟᱱᱟ, ᱱᱚᱜᱼᱚᱭ ᱠᱤᱪᱷᱩ ᱫᱤᱱ ᱞᱟᱦᱟ ᱦᱮᱡ ᱞᱮᱱᱟ, ᱛᱚᱠᱷᱚᱱ ᱵᱟᱝ ᱛᱟᱦᱮᱸ ᱠᱟᱱᱟ᱾ ᱟᱢ ᱧᱮᱞ ᱞᱮᱫᱟ? ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ ᱛᱚ᱾ ᱫᱮᱞᱟ ᱵᱚ ᱵᱚᱭᱦᱟ ᱠᱚ, ᱢᱟᱴᱷ ᱵᱚ ᱪᱟᱞᱟᱣ ᱞᱮᱱ ᱜᱮ, ᱢᱟᱴᱷ ᱨᱮᱵᱚ ᱮᱱᱴᱨᱤᱭᱟ, ᱠᱚᱢᱯᱤᱴᱤᱥᱚᱱ ᱵᱚ ᱧᱮᱞ ᱛᱟᱠᱚᱣᱟ, ᱯᱨᱟᱭᱤᱡᱽ ᱪᱮᱫ ᱠᱚ ᱫᱚᱦᱚ ᱠᱟᱜᱼᱟ ᱚᱱᱟ ᱵᱚ ᱠᱩᱞᱤ ᱠᱚᱣᱟ᱾ ᱯᱮ ᱯᱩᱱ ᱫᱤᱱ ᱠᱷᱚᱡ ᱫᱚ ᱠᱷᱩᱵ ᱥᱚᱠᱛᱚᱭ ᱫᱟᱜ ᱠᱟᱜᱼᱟ, ᱡᱷᱚᱢᱚᱨ ᱡᱷᱚᱢᱚᱨᱮ ᱫᱟᱜ ᱠᱟᱜᱼᱟ᱾ ᱟᱨ ᱛᱤᱦᱤᱧ ᱫᱚ ᱥᱮᱛᱟᱜ ᱠᱷᱚᱡ ᱫᱚ ᱵᱟᱭ ᱫᱟᱜ ᱠᱟᱜᱼᱟ, ᱛᱤᱦᱤᱧ ᱪᱟᱞᱟᱣ ᱧᱤᱫᱟᱹ ᱦᱚᱸ ᱟᱹᱰᱤ ᱡᱳᱨᱮ ᱫᱟᱜ ᱠᱟᱜᱼᱟ᱾ ᱥᱮᱛᱟᱜ ᱠᱷᱚᱡ ᱢᱟ ᱥᱮᱨᱢᱟ ᱢᱟ ᱥᱟᱯᱷᱟ ᱜᱮ ᱛᱟᱦᱮᱸ ᱠᱟᱱᱟ, ᱱᱤᱛᱚᱜ ᱵᱚᱱ ᱧᱮᱞᱮᱫ ᱠᱟᱱ ᱨᱤᱢᱤᱞ ᱠᱚᱦᱚᱸ ᱟᱨᱦᱚᱸ ᱦᱟᱢᱟᱞ ᱦᱤᱡᱩᱜ ᱠᱟᱱᱟ ᱵᱟᱹᱲᱛᱤ ᱛᱮ᱾ ᱦᱚᱸ, ᱱᱚᱣᱟ ᱜᱟᱡᱟᱲ ᱛᱟᱞᱟ ᱨᱮᱦᱚᱸ ᱢᱤᱫᱴᱮᱡ ᱚᱲᱟᱜ ᱢᱮᱱᱟᱜᱼᱟ, ᱱᱚᱣᱟ ᱦᱚᱸ ᱡᱟᱹᱥᱛᱤ ᱫᱤᱱ ᱵᱟᱝ ᱦᱩᱭ ᱠᱟᱱᱟ, ᱱᱚᱣᱟ ᱯᱟᱥᱮ ᱢᱤᱫ ᱵᱟᱨ ᱵᱚᱪᱷᱚᱨ ᱜᱟᱱ ᱫᱚ ᱦᱩᱭᱩᱜ ᱠᱟᱱᱟ᱾ ᱟᱯᱱᱟᱨ ᱠᱚᱢᱟ ᱱᱚᱜᱼᱚ ᱱᱚᱣᱟ ᱡᱟᱭᱜᱟ ᱢᱟ ᱧᱤᱫᱟᱹ ᱚᱱᱠᱟ 8ᱴᱟ ᱵᱟᱡᱟᱣ ᱞᱮᱱᱠᱷᱟᱡ ᱜᱮ ᱪᱟᱞᱟᱜ ᱦᱤᱡᱩᱜ ᱟᱹᱰᱤ ᱟᱸᱴ ᱵᱚᱛᱚᱨᱚᱜ ᱠᱟᱱ ᱛᱟᱦᱮᱸᱫ, ᱦᱚᱲᱢᱚ ᱠᱚ ᱮᱥᱠᱟᱨᱚᱜ ᱠᱟᱱ ᱛᱟᱦᱮᱸᱫ᱾ ᱟᱨ ᱱᱩᱠᱩ ᱪᱤᱠᱟᱹᱛᱮ ᱛᱟᱦᱮᱱ ᱠᱟᱱᱟ ᱠᱚ ᱱᱚᱣᱟ ᱠᱚ ᱡᱟᱭᱜᱟ ᱨᱮ? ᱦᱚᱲ ᱠᱚ ᱵᱚᱛᱚᱨᱚᱜᱼᱟ ᱥᱮ ᱵᱟᱝ ᱧᱤᱫᱟᱹ ᱱᱚᱣᱟ ᱠᱚ ᱡᱟᱭᱜᱟ ᱯᱟᱨᱚᱢᱚᱜ ᱛᱮ? ᱟᱨ ᱱᱩᱠᱩ ᱧᱮᱞ ᱯᱮ, ᱱᱚᱣᱟ ᱡᱟᱭᱜᱟ ᱨᱮ ᱚᱲᱟᱜ ᱠᱟᱛᱮ ᱠᱚ ᱛᱟᱦᱮᱱ ᱠᱟᱱᱟ, ᱩᱱᱠᱩ ᱯᱟᱣᱨᱟ ᱦᱚᱸᱠᱚ ᱟᱹᱥᱩᱞ ᱟᱠᱟᱫ ᱠᱚᱣᱟ, ᱥᱩᱞᱩᱠ ᱡᱤᱭᱚᱱ ᱠᱚ ᱠᱷᱟᱸᱰᱟᱣ ᱮᱫᱟ᱾ ᱟᱵᱚ ᱥᱟᱱᱛᱟᱲ ᱢᱟᱠᱚ ᱵᱚᱛᱚᱨᱚᱜ ᱠᱟᱱ ᱛᱟᱦᱮᱸᱫ, ᱟᱯᱱᱟᱨ ᱠᱚᱦᱚᱸ ᱵᱚᱛᱚᱨᱚᱜ ᱠᱟᱱ ᱛᱟᱦᱮᱸᱫ ᱜᱮᱭᱟ, ᱢᱮᱱᱠᱷᱟᱱ ᱱᱟᱥᱮ ᱧᱩᱛ ᱞᱮᱱᱠᱷᱟᱡ ᱜᱮ᱾ ᱱᱚᱣᱟ ᱫᱟᱨᱮ ᱠᱚ ᱠᱟᱹᱴᱤᱡ ᱠᱟᱹᱴᱤᱡ ᱛᱟᱦᱮᱸ ᱠᱟᱱᱟ ᱫᱤᱱ ᱠᱟᱞᱚᱢ ᱫᱚ, ᱱᱟᱥᱮ ᱱᱟᱥᱮ ᱦᱟᱨᱟᱭᱮᱱᱟ, ᱛᱷᱚᱲᱟ ᱥᱟᱡᱟᱣ ᱧᱚᱜ ᱫᱚ ᱧᱮᱞᱚᱜ ᱠᱟᱱᱟ᱾ ᱛᱷᱚᱲᱟ ᱜᱟᱱ ᱥᱚᱨᱴ ᱠᱟᱴ ᱦᱟᱛᱟᱣ ᱦᱩᱭᱩᱜ ᱠᱟᱱᱟ, ᱚᱱᱠᱟ ᱫᱚ ᱥᱚᱡᱷᱮ ᱦᱩᱭᱩᱜᱼᱟ᱾ ᱦᱮᱡ ᱥᱩᱨ ᱦᱩᱭ ᱠᱟᱱᱟ ᱱᱚᱰᱮ, ᱟᱨ 5 ᱢᱤᱱᱤᱴ ᱠᱷᱟᱡ ᱜᱮ ᱛᱤᱭᱳᱜᱚᱜ ᱠᱟᱱᱟ ᱦᱟᱸᱜ᱾ ᱱᱚᱛᱮᱱ ᱠᱚ ᱡᱚᱞᱟ ᱱᱟᱢᱟ ᱥᱮᱫ ᱨᱮᱫᱚ ᱟᱹᱰᱤ ᱟᱸᱴ ᱠᱚ ᱥᱩᱵᱤᱫᱷᱟ ᱠᱟᱱᱟ, ᱪᱮᱫᱟᱜ ᱜᱟᱹᱭ ᱰᱟᱝᱨᱟ ᱟᱹᱥᱩᱞ ᱞᱟᱹᱜᱤᱫ ᱟᱨ ᱜᱩᱯᱤ ᱞᱟᱹᱜᱤᱫ ᱜᱩᱯᱤ ᱡᱟᱭᱜᱟ ᱢᱮᱱᱟᱜᱼᱟ ᱚᱱᱛᱮ ᱫᱚ᱾ ᱟᱞᱮ ᱚᱱᱟ ᱯᱟᱥᱴᱟ ᱦᱚᱸ ᱛᱟᱦᱮᱸ ᱠᱟᱱ ᱜᱮᱭᱟ ᱡᱚᱞᱟ ᱱᱟᱥᱟ ᱟᱞᱮ ᱥᱮᱫ, ᱢᱮᱱᱠᱷᱟᱱ ᱚᱱᱟ ᱫᱚ ᱞᱟᱦᱟ ᱨᱮᱠᱚ ᱩᱴᱷᱟᱹᱣ ᱟᱠᱟᱫ ᱥᱟᱱᱟᱢ ᱩᱱᱠᱩ ᱢᱩᱥᱞᱟᱹ ᱠᱚ᱾ ᱱᱚᱜᱼᱚᱭ ᱞᱤᱧ ᱛᱤᱭᱳᱜ ᱧᱚᱜ ᱠᱟᱜᱼᱟ ᱦᱟᱸᱜ, ᱛᱤᱭᱳᱜ ᱠᱮᱫᱟᱞᱤᱧ᱾ ᱛᱚᱵᱮ ᱡᱚᱞᱟ ᱱᱟᱥᱟ ᱨᱮᱫᱚ ᱦᱚᱲ ᱠᱚ ᱰᱷᱮᱨ ᱜᱮᱭᱟ, ᱰᱷᱮᱨ ᱫᱚ ᱵᱟᱝ, ᱚᱱᱠᱟ ᱜᱮ ᱟᱞᱮ ᱡᱚᱞᱟ ᱱᱟᱥᱟ ᱦᱚᱸ ᱟᱞᱮ ᱜᱮ ᱯᱟᱥᱮᱡ ᱞᱮ ᱰᱷᱮᱨᱚᱜᱼᱟ ᱰᱷᱮᱨ ᱫᱚ᱾ ᱛᱚᱵᱮ ᱡᱚᱞᱟ ᱱᱟᱥᱟ ᱫᱚ ᱡᱮᱴᱩᱠᱩ ᱦᱚᱲ ᱢᱮᱱᱟᱜ ᱠᱚᱣᱟ ᱩᱱᱠᱩ ᱫᱚ ᱢᱤᱫᱴᱷᱮᱡ ᱢᱮᱱᱟᱜ ᱠᱚᱣᱟ, ᱨᱟᱹᱥᱤ ᱟᱛᱳ ᱠᱟᱱᱟ᱾ ᱚᱱᱟ ᱠᱷᱟᱹᱛᱤᱨ ᱡᱟᱦᱟᱱ ᱮᱠᱴᱤᱵᱷᱤᱴᱤ ᱜᱮ ᱦᱩᱭᱩᱜ, ᱟᱭᱢᱟ ᱰᱷᱮᱨ ᱦᱚᱲ ᱜᱮᱠᱚ ᱡᱟᱨᱣᱟ ᱵᱟᱲᱟ ᱜᱚᱫᱚᱜ ᱜᱮᱭᱟ᱾ ᱠᱚᱢᱯᱤᱴᱤᱥᱚᱱ ᱫᱚ ᱪᱟᱹᱞᱩ ᱠᱟᱱᱟ ᱚᱞᱨᱮᱰᱤ, ᱛᱚᱵᱮ ᱯᱟᱵᱽᱞᱤᱠ ᱠᱚᱫᱚ ᱵᱷᱟᱜᱮ ᱠᱚ ᱡᱟᱨᱣᱟ ᱟᱠᱟᱱ ᱜᱮᱭᱟ᱾ ᱚᱱᱟ ᱢᱟᱴᱷ ᱟᱲᱮ ᱟᱲᱮ ᱛᱮᱠᱚ ᱛᱤᱸᱜᱩ ᱯᱮᱨᱮᱡ ᱟᱠᱟᱱᱟ᱾ ᱱᱚᱣᱟ ᱟᱲᱮ ᱨᱮ ᱢᱮᱱᱟᱜ ᱠᱚᱣᱟ, ᱱᱩᱠᱩ ᱫᱚ ᱡᱚᱛᱚ ᱠᱟᱱᱟ ᱠᱚ ᱛᱩᱛᱩᱧ ᱠᱚ᱾ ᱟᱨ ᱦᱟᱸᱰᱮ ᱠᱷᱚᱡ ᱠᱚ ᱛᱩᱧ ᱫᱟ, ᱦᱟᱹᱱᱤ ᱛᱩᱧ ᱠᱮᱫ ᱛᱟᱵᱚᱱᱟ ᱢᱤᱫ ᱦᱚᱲ᱾ ᱟᱨ ᱠᱩᱲᱤ ᱠᱚᱣᱟᱜ ᱜᱮᱞᱟᱨᱤ ᱫᱚ ᱦᱟᱱᱟ ᱦᱟᱱᱛᱮ ᱨᱮ ᱛᱟᱦᱮᱸᱭᱮᱱᱟ, ᱩᱱᱠᱩ ᱫᱚ ᱟᱹᱰᱤ ᱡᱷᱟᱹᱞ ᱠᱷᱚᱡ ᱵᱟᱲᱮ ᱵᱩᱴᱟᱹ ᱠᱷᱚᱡ ᱠᱚ ᱧᱮᱧᱮᱞ ᱠᱟᱱᱟ᱾ ᱦᱚᱞᱟ ᱛᱟᱦᱮᱸ ᱠᱟᱱᱟ ᱡᱟᱹᱥᱛᱤ ᱜᱮᱫᱟᱨᱤᱝ ᱫᱚ, ᱦᱚᱞᱟ ᱜᱮ ᱡᱟᱹᱥᱛᱤ ᱦᱚᱲ ᱫᱚᱠᱚ ᱛᱟᱦᱮᱸ ᱞᱮᱱ ᱛᱟᱦᱮᱸᱫ᱾ ᱦᱮᱡ ᱠᱟᱱ ᱛᱟᱵᱚᱱᱟ ᱠᱚ ᱟᱲᱮ ᱯᱟᱥᱮ ᱨᱮᱱ ᱡᱚᱛᱚ ᱵᱚᱭᱦᱟ ᱠᱚᱜᱮ᱾ ᱠᱟᱹᱴᱤᱡ ᱥᱩᱨ ᱧᱚᱜ ᱠᱟᱛᱮ ᱵᱚᱱ ᱧᱮᱞ ᱠᱚᱣᱟ, ᱟᱹᱰᱤ ᱡᱳᱨ ᱵᱟᱝ ᱵᱩᱡᱷᱟᱹᱜ ᱠᱟᱱᱟ ᱜᱟᱭᱤᱥ᱾ ᱵᱟᱭ ᱡᱚᱥᱮᱫ ᱛᱟᱵᱚᱱᱟ, ᱟᱹᱰᱤ ᱯᱷᱟᱨᱟᱠ ᱛᱮ ᱪᱟᱞᱟᱣᱱᱟ᱾ ᱱᱚᱣᱟ ᱵᱟᱭ ᱡᱚᱥ ᱞᱮᱫᱟ, ᱛᱤᱭᱟᱹᱜ ᱜᱮ ᱵᱟᱭ ᱛᱤᱭᱟᱹᱜ ᱞᱮᱫ ᱛᱟᱵᱚᱱᱟ᱾ ᱵᱟᱥ, ᱱᱤᱭᱟᱹ ᱵᱟᱨ ᱫᱚ ᱡᱚᱥ ᱠᱟᱜ ᱛᱟᱵᱚᱱᱟ, ᱮᱠᱵᱟᱨᱮ ᱡᱚᱥ ᱠᱟᱜ ᱛᱟᱵᱚᱱᱟ ᱱᱤᱭᱟᱹ ᱵᱟᱨ᱾ ᱟᱪᱪᱷᱟ, ᱱᱩᱭᱴᱟᱜ ᱢᱟᱨᱟᱝ ᱵᱟᱹᱵᱩ ᱧᱮᱞ ᱠᱟᱭ ᱞᱮᱜᱮ᱾ ᱢᱩᱸᱰ ᱵᱚᱥᱟᱱ ᱫᱚ ᱴᱷᱤᱠ ᱜᱮᱛᱟᱭᱟ, ᱢᱟᱨᱮ ᱯᱞᱮᱭᱟᱨ ᱠᱟᱱ ᱛᱟᱵᱚᱱᱟᱭ ᱱᱩᱭ ᱫᱚ᱾ ᱟᱹᱰᱤ ᱯᱷᱟᱨᱟᱠ ᱛᱮ ᱪᱟᱞᱟᱣᱱᱟ ᱜᱟᱭᱤᱥ᱾ ᱛᱚᱵᱮ ᱮᱠᱥᱯᱮᱠᱴᱮᱥᱚᱱ ᱫᱚ ᱛᱟᱦᱮᱸ ᱠᱟᱱᱟ ᱡᱚᱥ ᱜᱮᱭᱟ ᱡᱟᱹᱱᱤᱡ, ᱡᱚᱥ ᱜᱮᱭᱟ, ᱧᱮᱞ ᱠᱟᱜ ᱞᱮᱜᱮ ᱵᱚ᱾ ᱳ! ᱛᱟᱵ ᱫᱤᱭᱩ ᱠᱟᱫᱟ ᱮᱠᱫᱚᱢ᱾ ᱵᱟᱹᱧ ᱢᱮᱱᱮᱫ ᱠᱟᱱ ᱜᱮᱭᱟ ᱵᱚᱭᱦᱟ ᱠᱚ, ᱢᱟᱨᱮ ᱯᱞᱮᱭᱟᱨ ᱠᱟᱱᱟᱭ᱾ ᱱᱩᱭ ᱛᱮᱜᱮ ᱛᱚ ᱯᱨᱚᱛᱷᱚᱢ ᱨᱮᱜᱮ ᱢᱤᱫᱴᱮᱡ ᱡᱚᱥ ᱠᱟᱜ ᱛᱟᱵᱚᱱᱟ᱾ ᱚᱱᱟ ᱵᱟᱹᱧ ᱩᱫᱩᱜ ᱫᱟᱲᱮᱭᱟᱜ ᱯᱮ᱾ ᱵᱟᱡᱟᱨ ᱥᱮᱨᱟ ᱜᱮᱭᱟ ᱠᱚ ᱱᱩᱠᱩ᱾ ᱦᱮᱸ, ᱴᱷᱤᱠ ᱜᱮᱭᱟ᱾ ᱯᱟᱸᱪᱴᱤ ᱢᱟᱱᱮ ᱪᱮᱫ ᱠᱟᱱᱟ? ᱯᱟᱸᱪᱴᱤ᱾ ᱯᱟᱸᱪᱴᱤ ᱢᱮᱱᱟᱜᱼᱟ, ᱱᱚᱰᱮ ᱠᱟᱛᱷᱟ ᱫᱚ ᱵᱟᱝ ᱠᱟᱱᱟ᱾ ᱛᱚᱵᱮ ᱢᱤᱫᱴᱮᱡ ᱡᱤᱱᱤᱥ ᱦᱟᱦᱟᱲᱟᱜ ᱞᱮᱠᱟᱱ ᱠᱟᱛᱷᱟ ᱫᱚ ᱪᱮᱫ ᱵᱚᱭᱦᱟ ᱠᱚ, ᱟᱵᱚ ᱡᱮᱜᱩᱞᱟᱹ ᱤᱭᱟᱝ ᱡᱮᱱᱟᱨᱮᱥᱚᱱ ᱠᱚᱲᱟ ᱠᱚ ᱢᱮᱱᱟᱜ ᱠᱚᱣᱟ, ᱩᱱᱠᱩ ᱫᱚ ᱱᱚᱜᱼᱚ ᱱᱚᱣᱟ ᱠᱚ ᱮᱠᱴᱤᱵᱷᱤᱴᱤ ᱨᱮᱫᱚ ᱟᱹᱰᱤ ᱠᱚᱢ ᱜᱮ᱾ ᱱᱩᱠᱩ ᱧᱮᱞ ᱠᱚᱯᱮ, ᱢᱤᱫᱴᱮᱡ ᱵᱟᱨᱭᱟ ᱠᱚᱲᱟ ᱠᱚ ᱢᱮᱱᱟᱜ ᱠᱚᱣᱟ, ᱤᱭᱟᱝ ᱠᱚᱲᱟ ᱠᱚᱫᱚ, ᱢᱟᱨᱟᱝ ᱵᱟ ᱥᱮ ᱞᱟᱹᱴᱩ ᱵᱟ ᱞᱮᱠᱟᱱ ᱦᱚᱲ ᱜᱮ, ᱵᱚᱭᱚᱥᱠᱚ ᱦᱚᱲ ᱜᱮ ᱡᱟᱹᱥᱛᱤ ᱢᱮᱱᱟᱜ ᱠᱚᱣᱟ᱾ ᱵᱚᱨᱛᱚᱢᱟᱱ ᱟᱵᱚ ᱥᱟᱱᱛᱟᱲ ᱥᱚᱢᱟᱡᱽ ᱨᱮᱱ ᱭᱟᱝ ᱡᱮᱱᱟᱨᱮᱥᱚᱱ ᱢᱮᱱᱛᱮ ᱯᱚᱲᱟᱥᱩᱱᱟᱜ ᱠᱟᱱ ᱜᱮᱭᱟ ᱠᱚ, ᱡᱚᱛᱚ ᱥᱮᱫ ᱛᱮᱠᱚ ᱰᱮᱵᱷᱞᱚᱯᱮᱫ ᱠᱟᱱ ᱜᱮᱭᱟ᱾ ᱢᱮᱱᱠᱷᱟᱱ ᱦᱚᱸᱜᱼᱚ ᱱᱚᱣᱟ ᱠᱚ ᱡᱤᱱᱤᱥ ᱫᱚ ᱠᱚ ᱥᱟᱵ ᱠᱚ ᱞᱟᱡᱟᱜ ᱠᱟᱱᱟ᱾ ᱛᱚ ᱚᱱᱟ ᱠᱚ ᱵᱟᱨᱮᱛᱮ ᱱᱟᱦᱟᱜ ᱵᱟᱝᱞᱟᱫᱮᱥ ᱨᱮᱱ ᱭᱟᱝ ᱡᱮᱱᱟᱨᱮᱥᱚᱱ ᱠᱚᱲᱟ ᱠᱚ ᱞᱟᱹᱜᱤᱫ ᱞᱚᱡᱤᱠᱮᱞ ᱢᱤᱫᱴᱮᱱ ᱨᱳᱥᱴᱤᱝ ᱵᱷᱤᱰᱤᱭᱳ ᱫᱚ ᱱᱟᱦᱟᱜ ᱤᱧ ᱟᱹᱜᱩᱭᱟ᱾ ᱞᱚᱡᱤᱠᱮᱞ ᱢᱤᱫᱴᱮᱱ ᱨᱳᱥᱴᱤᱝ ᱵᱷᱤᱰᱤᱭᱳ ᱛᱟᱦᱮᱱᱟ᱾ ᱠᱚᱢᱯᱤᱴᱤᱥᱚᱱ ᱫᱚ ᱪᱟᱞᱟᱜ ᱠᱟᱱ ᱜᱮᱭᱟ, ᱟᱨ ᱠᱚᱢᱤᱴᱤ ᱨᱮᱱ ᱦᱚᱲ ᱥᱟᱛᱮ ᱠᱟᱹᱴᱤᱡ ᱵᱚ ᱨᱚᱯᱚᱲᱟ᱾ ᱠᱚᱢᱤᱴᱤ ᱨᱮᱱ ᱦᱚᱲ ᱦᱚᱸ ᱠᱟᱹᱴᱤᱡ ᱠᱚ ᱵᱤᱡᱤ ᱧᱚᱜ ᱜᱮᱭᱟ, ᱩᱱᱠᱩ ᱥᱟᱛᱮ ᱛᱟᱭᱚᱢ ᱛᱮ ᱦᱟᱸᱜ ᱵᱚ ᱨᱚᱯᱚᱲ ᱫᱟ ᱱᱟᱦᱟᱜ᱾ ᱱᱚᱣᱟ ᱫᱚ ᱦᱩᱭᱩᱜ ᱠᱟᱱᱟ ᱠᱩᱲᱤ ᱠᱚᱣᱟᱜ ᱜᱮᱞᱟᱨᱤ ᱥᱮ ᱢᱟᱹᱭᱡᱩ ᱠᱚᱣᱟᱜ ᱜᱮᱞᱟᱨᱤ ᱫᱚ ᱱᱚᱣᱟ ᱟᱲᱮ ᱨᱮ᱾ ᱛᱚᱵᱮ ᱦᱚᱞᱟ ᱡᱟᱹᱥᱛᱤ ᱦᱚᱲ ᱠᱚ ᱛᱟᱦᱮᱸ ᱠᱟᱱᱟ, ᱟᱨ ᱛᱮᱦᱮᱧ ᱫᱚ ᱠᱟᱹᱴᱤᱡ ᱠᱚᱢ ᱧᱚᱜ ᱜᱮᱭᱟ᱾ ᱛᱚ ᱫᱮᱞᱟ ᱵᱚ, ᱛᱮᱦᱮᱧ ᱵᱞᱚᱜᱤᱝ ᱨᱮᱫᱚ ᱛᱷᱚᱲᱟ ᱜᱟᱱ ᱵᱳᱨᱤᱝ ᱧᱚᱜ ᱜᱮ ᱵᱩᱡᱷᱟᱹᱣ ᱮᱱᱟ ᱵᱚᱭᱦᱟ ᱠᱚ᱾ ᱛᱷᱚᱲᱟ ᱵᱚ ᱫᱟᱬᱟ ᱵᱟᱲᱟ ᱠᱟᱜ ᱞᱮᱜᱮ᱾ ᱠᱚᱢᱯᱤᱴᱤᱥᱚᱱ ᱫᱚ ᱟᱨ ᱵᱟᱹᱧ ᱧᱮᱞ ᱪᱟᱵᱟ ᱫᱟᱲᱮᱭᱟᱫᱟ, ᱚᱲᱟᱜ ᱠᱷᱚᱱ ᱮᱢᱟᱨᱡᱮᱱᱥᱤ ᱢᱤᱫᱴᱮᱡ ᱠᱚᱞ ᱦᱮᱡ ᱮᱱᱟ, ᱢᱤᱛᱟᱹᱧ ᱠᱟᱱᱟ ᱠᱚ ᱮᱢᱟᱨᱡᱮᱱᱥᱤ ᱟᱹᱰᱤ ᱩᱥᱟᱹᱨᱟ ᱚᱲᱟᱜ ᱛᱮ ᱦᱤᱡᱩᱜ ᱢᱮ᱾ ᱟᱫᱚ ᱚᱲᱟᱜ ᱤᱧ ᱪᱟᱞᱟᱜ ᱠᱟᱱᱟ᱾ ᱛᱚ ᱱᱚᱣᱟ ᱜᱟᱛᱮ ᱫᱚ ᱵᱚᱞᱮ ᱦᱩᱭᱱᱟ ᱱᱚᱝᱠᱟ, ᱡᱳᱨᱟ ᱱᱟᱣᱟᱥᱟ ᱨᱮ ᱥᱟᱛᱴᱤ ᱢᱟᱹᱡᱷᱤ ᱢᱮᱱᱟᱜ ᱠᱚᱣᱟ, ᱩᱱᱠᱩ ᱥᱟᱛᱴᱤ ᱢᱟᱹᱡᱷᱤ ᱱᱤᱭᱮ ᱜᱮᱠᱚ ᱜᱟᱛᱮᱜ ᱠᱟᱱᱟ᱾ ᱛᱟᱦᱞᱮ ᱥᱟᱛᱴᱤ ᱢᱟᱹᱡᱷᱤ ᱱᱤᱭᱮ ᱥᱟᱛᱴᱤ ᱫᱚᱞ, ᱢᱤᱢᱤᱫ ᱫᱚᱞ ᱨᱮᱫᱚ ᱢᱮᱱᱟᱜ ᱠᱚᱣᱟ ᱯᱟᱸᱪᱴᱤ ᱠᱟᱛᱮ, ᱢᱚᱬᱮ ᱫᱚᱢ ᱠᱟᱛᱮ ᱠᱚ ᱛᱩᱧ ᱫᱟ, ᱛᱟᱦᱞᱮ ᱯᱟᱸᱪᱴᱤ ᱠᱟᱛᱮ ᱥᱟᱨ᱾ ᱟᱨ ᱯᱷᱤ ᱫᱚᱠᱚ ᱮᱢ ᱠᱟᱜᱼᱟ ᱢᱤᱢᱤᱫ ᱫᱚᱞ 250 ᱴᱟᱠᱟ ᱠᱟᱛᱮ᱾ ᱛᱚ ᱵᱚᱭᱦᱟ ᱠᱚ, ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱟᱹᱰᱤ ᱩᱥᱟᱹᱨᱟ ᱜᱮ ᱧᱟᱯᱟᱢ ᱦᱩᱭᱩᱜᱼᱟ ᱱᱮᱠᱥᱴ ᱠᱳᱱᱳ ᱵᱷᱤᱰᱤᱭᱳ ᱨᱮ᱾ ᱡᱚᱦᱟᱨ᱾